ᱚᱱᱟ ᱪᱷᱟᱲᱟ ᱱᱟᱦᱟᱜ ᱜᱩᱨᱩ ᱜᱚᱢᱠᱮ ᱚᱲᱟᱜ ᱵᱟᱠᱷᱳᱞ ᱠᱚ ᱧᱮᱞ ᱫᱟᱲᱮᱭᱟᱜᱼᱟ ᱵᱚᱱ, ᱚᱞ ᱪᱤᱠᱤ ᱠᱚ ᱟᱹᱰᱤ ᱪᱮᱦᱨᱟ ᱚᱞ ᱟᱠᱟᱱᱟ, ᱪᱮᱫ ᱠᱚ ᱢᱮᱱᱟᱜ ᱟᱠᱟᱫᱟ᱾ ᱦᱮᱸ, ᱚᱱᱟ ᱫᱚ ᱡᱟᱦᱮᱨ ᱜᱟᱲ ᱰᱟᱸᱰᱵᱳᱥ ᱟᱹᱛᱩ ᱨᱮᱱᱟᱜ, ᱦᱮᱸ ᱥᱮ᱾ ᱱᱚᱜᱼᱚᱭ ᱠᱮᱢᱮᱨᱟ ᱵᱮᱱ ᱫᱮᱠᱷᱟᱣ, ᱯᱩᱨᱟᱹ ᱢᱟᱨᱟᱝ ᱢᱟᱨᱟᱝ ᱥᱟᱨᱡᱚᱢ ᱫᱟᱨᱮ ᱢᱮᱱᱟᱜ ᱟᱠᱟᱫᱟ᱾ ᱱᱚᱰᱮ ᱦᱟᱸᱜ ᱜᱩᱨᱩ ᱜᱚᱢᱠᱮ ᱛᱟᱹᱠᱤᱱ ᱠᱚ ᱛᱚᱯᱟ ᱟᱠᱟᱫ ᱠᱤᱱᱟ, ᱦᱮᱸ ᱥᱮ᱾ ᱟᱨ ᱱᱚᱰᱮ ᱫᱚ ᱱᱟᱦᱟᱜ ᱵᱚᱸᱜᱟ ᱵᱩᱨᱩᱭᱟ ᱠᱚ᱾ ᱦᱮᱸ, ᱱᱚᱰᱮ ᱦᱚᱸ ᱱᱟᱦᱟᱜ ᱵᱚᱸᱜᱟ ᱵᱩᱨᱩ ᱧᱚᱜ ᱠᱟᱛᱮ ᱱᱟᱦᱟᱜ ᱨᱩᱣᱟᱹᱲ ᱦᱩᱭᱩᱜᱼᱟ, ᱦᱟᱱᱛᱮ ᱦᱚᱸ ᱪᱟᱞᱟᱜ ᱦᱩᱭᱩᱜᱼᱟ, ᱡᱟᱦᱟᱸ ᱨᱮ ᱜᱩᱨᱩ ᱜᱚᱢᱠᱮ ᱠᱩᱢᱵᱟᱹ ᱚᱲᱟᱜ ᱢᱮᱱᱟᱜ ᱟᱠᱟᱫᱟ᱾ ᱮᱞᱠᱷᱟ ᱯᱚᱛᱚᱵ ᱨᱮᱱᱟᱜ ᱯᱷᱟᱥᱴ ᱡᱟᱦᱟᱸ ᱧᱮᱞᱚᱜ ᱠᱟᱱᱟ, ᱮᱞᱠᱷᱟ ᱯᱚᱛᱚᱵ ᱫᱚ ᱱᱚᱝᱠᱟᱱᱟᱜ ᱛᱟᱦᱮᱸ ᱠᱟᱱᱟ, ᱟᱨ ᱵᱤᱫᱩ ᱪᱟᱸᱫᱟᱱ ᱱᱚᱜᱼᱚᱭ ᱡᱟᱦᱟᱸ ᱱᱤᱛᱚᱜ ᱱᱟᱣᱟ ᱩᱰᱩᱠ ᱠᱟᱱᱟ, ᱚᱱᱠᱟᱱᱟᱜ ᱫᱚ ᱵᱟᱝ ᱠᱟᱱᱟ᱾ ᱯᱷᱟᱥᱴ ᱫᱚ ᱱᱚᱜᱼᱚᱭ ᱛᱟᱦᱮᱸ ᱠᱟᱱᱟ᱾ ᱥᱩᱨ ᱦᱤᱡᱩᱜ ᱢᱟ᱾ ᱯᱩᱨᱟᱹ ᱧᱮᱞᱚᱜ ᱢᱟ, ᱚᱞ ᱪᱮᱢᱮᱫ ᱱᱚᱣᱟ ᱱᱚᱜᱼᱚᱭ ᱱᱤᱛᱚᱜ ᱫᱚ ᱦᱟᱸᱜ ᱰᱤᱡᱟᱭᱤᱱ ᱟᱠᱟᱫ ᱠᱚ ᱱᱟᱣᱟ ᱜᱮ᱾ ᱢᱟᱨᱮ ᱫᱚ ᱱᱚᱝᱠᱟ ᱛᱟᱦᱮᱸ ᱠᱟᱱᱟ᱾ ᱱᱩᱠᱩ ᱥᱟᱱᱛᱟᱲ ᱦᱩᱞ ᱦᱚᱸ ᱱᱚᱜᱼᱚᱭ ᱧᱮᱞ ᱫᱟᱲᱮᱭᱟᱜ, ᱜᱩᱨᱩ ᱜᱚᱢᱠᱮᱭᱟᱜ ᱪᱤᱛᱟᱹᱨ ᱠᱚ, ᱥᱟᱶᱛᱮ ᱟᱡ ᱨᱮᱱ ᱦᱚᱯᱚᱱ ᱠᱚ ᱢᱮᱱᱟᱜ ᱠᱚᱣᱟ᱾ ᱦᱮᱸ, ᱱᱚᱜᱼᱚᱭ ᱜᱩᱨᱩ ᱜᱚᱢᱠᱮ ᱮᱨᱟ, ᱱᱩᱠᱩ ᱠᱚ, ᱱᱚᱜᱼᱚ ᱱᱟ ᱟᱹᱰᱤ ᱜᱟᱱ ᱯᱷᱳᱴᱳ ᱠᱚ ᱢᱮᱱᱟᱜ ᱛᱟᱭᱟ᱾ ᱱᱤᱭᱟᱹ ᱜᱩᱨᱩ ᱜᱚᱢᱠᱮ ᱡᱚᱠᱷᱚᱱ ᱩᱰᱩᱠᱮ ᱠᱟᱱᱟ ᱠᱚ, ᱱᱚᱜᱼᱚᱭ ᱱᱚᱰᱮ ᱢᱩᱪᱟᱹᱫ ᱵᱤᱫᱟᱹᱭ ᱵᱮᱲᱟ ᱥᱚᱢᱚᱭ ᱯᱷᱳᱴᱳ ᱠᱟᱱ ᱛᱟᱭᱟ, ᱱᱚᱜᱼᱚᱭ ᱱᱩᱠᱩ ᱠᱚ ᱛᱟᱭ᱾ ᱦᱚᱯᱚᱱ ᱠᱚ, ᱜᱚᱲᱚᱢ ᱠᱚᱲᱟ ᱠᱚ᱾ ᱟᱨ ᱡᱮᱢᱚᱱ ᱯᱩᱨᱟᱹ ᱯᱩᱥᱴᱟᱹᱣ ᱫᱚ ᱦᱟᱸᱜ ᱱᱚᱰᱮ ᱜᱮ ᱧᱮᱞᱚᱜᱼᱟ, ᱱᱚᱰᱮ ᱧᱮᱞ ᱢᱮᱥᱮ ᱠᱮᱢᱮᱨᱟ ᱢᱮ᱾ ᱱᱚᱜᱼᱚᱭ ᱛᱟᱨᱟ ᱱᱚᱰᱮ ᱜᱩᱨᱩ ᱜᱚᱢᱠᱮ ᱡᱚᱠᱷᱚᱱ ᱵᱚᱸᱜᱟ ᱛᱟᱞᱟᱭᱮᱱᱟ ᱩᱱ ᱥᱚᱢᱚᱭ ᱪᱤᱛᱟᱹᱨ ᱠᱟᱱᱟ ᱱᱚᱰᱮ ᱦᱟᱸᱜ᱾ ᱱᱚᱣᱟ ᱫᱚ ᱱᱟᱦᱟᱜ ᱠᱟᱹᱯᱤ ᱵᱩᱨᱩ ᱠᱟᱱᱟ, ᱦᱮᱸ ᱥᱮ, ᱱᱚᱰᱮ ᱜᱮ ᱦᱟᱸᱜ ᱜᱩᱨᱩ ᱜᱚᱢᱠᱮ ᱵᱚᱸᱜᱟᱭ ᱛᱟᱦᱮᱱᱟ᱾ ᱥᱟᱱᱟᱢ ᱠᱚ ᱡᱚᱦᱟᱨ᱾ ᱛᱚᱵᱮ ᱪᱚᱞᱚ, ᱱᱮᱰᱨᱟ ᱠᱞᱟᱥ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱜᱩᱨᱩ ᱜᱚᱢᱠᱮᱭᱟᱜ ᱡᱟᱱᱟᱢ ᱫᱤᱥᱚᱢ ᱵᱚ ᱦᱮᱡ ᱟᱠᱟᱱᱟ, ᱰᱟᱸᱰᱵᱚᱥ, ᱦᱮᱸ ᱥᱮ᱾ ᱱᱚᱰᱮ ᱧᱮᱞ ᱫᱟᱲᱮᱭᱟᱜ ᱯᱮ ᱮᱨᱚ ᱢᱟᱨᱠ, ᱱᱚᱣᱟ ᱰᱟᱸᱰᱵᱚᱥ ᱦᱮᱡ ᱟᱠᱟᱱᱟ᱾ ᱪᱚᱞᱚ ᱱᱚᱰᱮ ᱜᱩᱨᱩ ᱜᱚᱢᱠᱮᱭᱟᱜ ᱢᱩᱴᱷᱟᱹᱱ ᱨᱮ ᱜᱚᱰ ᱡᱚᱦᱟᱨ ᱠᱟᱛᱮ, ᱥᱟᱶᱛᱮ ᱚᱲᱟᱜ ᱚᱠᱟ ᱞᱮᱠᱟ ᱢᱮᱱᱟᱜᱼᱟ, ᱚᱠᱟᱨᱮ ᱫᱩᱲᱩᱵ ᱠᱟᱛᱮ ᱵᱚᱸᱜᱟ ᱛᱟᱞᱟ ᱞᱮᱱᱟ, ᱥᱮ ᱚᱠᱟᱨᱮ ᱵᱚᱸᱜᱟ ᱛᱷᱟᱯᱚᱱ ᱟᱠᱟᱫᱮᱭᱟ ᱠᱚ, ᱚᱱᱟ ᱠᱚ ᱡᱚᱛᱚ ᱵᱚᱱ ᱧᱮᱞᱟ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚᱵᱮ ᱪᱟᱞᱟᱜ᱾ ᱱᱚᱰᱮ ᱜᱮ ᱱᱟᱦᱟᱜ ᱜᱚᱰ ᱡᱚᱦᱟᱨ ᱵᱟᱲᱟ ᱠᱟᱛᱮ ᱟᱫᱚ ᱟᱹᱛᱩ ᱥᱮᱱ ᱪᱟᱞᱟᱜ ᱟᱵᱚᱱ᱾ ᱛᱚᱵᱮ ᱪᱚᱞᱚ, ᱱᱚᱣᱟ ᱟᱹᱛᱩ ᱵᱚᱞᱚᱱᱟᱵᱚ, ᱦᱮᱸ ᱥᱮ᱾ ᱱᱚᱰᱮ ᱟᱹᱛᱩ ᱨᱮᱱᱟᱜ ᱚᱲᱟᱜ ᱠᱚ ᱱᱟᱦᱟᱜ, ᱜᱩᱨᱩ ᱜᱚᱢᱠᱮ ᱚᱲᱟᱜ ᱠᱚᱵᱚᱱ ᱧᱮᱞᱟ, ᱟᱨ ᱚᱠᱟ ᱠᱚ ᱛᱷᱟᱯᱚᱱ ᱟᱠᱟᱫᱮᱭᱟ ᱠᱚ, ᱚᱱᱟ ᱠᱚ ᱧᱮᱞᱟᱵᱚᱱ, ᱦᱮᱸ ᱥᱮ᱾ ᱛᱚ ᱪᱚᱞᱚ᱾ ᱡᱟᱦᱟᱸ ᱧᱮᱞᱚᱜ ᱠᱟᱱᱟ, ᱱᱚᱣᱟ ᱫᱚ ᱦᱟᱸᱜ ᱜᱩᱨᱩ ᱜᱚᱢᱠᱮᱭᱟᱜ ᱠᱟᱛᱷᱟ ᱯᱩᱭᱞᱩ ᱠᱟᱛᱷᱟ ᱠᱟᱱᱟ᱾ ᱱᱚᱰᱮ ᱧᱮᱞ ᱫᱟᱲᱮᱭᱟᱜᱼᱟ ᱵᱚ ᱪᱤᱛᱟᱹᱨ, ᱢᱟᱥᱮ, ᱠᱮᱢᱮᱨᱟ ᱢᱮ᱾ ᱦᱮᱸ, ᱤᱥ ᱚᱞ ᱟᱠᱟᱱ, ᱚᱱᱟ ᱫᱚ ᱱᱟᱦᱮᱞ ᱨᱮᱱᱟᱜ ᱪᱤᱛᱟᱹᱨ ᱠᱷᱚᱱ ᱱᱚᱣᱟ ᱤᱥ ᱠᱚ ᱦᱮᱡ ᱟᱠᱟᱱᱟ᱾ ᱦᱮᱸ ᱥᱮ, ᱧᱮᱞ ᱫᱟᱲᱮᱭᱟᱜᱼᱟ ᱵᱚ᱾ ᱟᱨᱦᱚᱸ ᱱᱚᱝᱠᱟ ᱜᱮ ᱤ ᱚᱠᱟ ᱠᱷᱚᱱ ᱦᱮᱡ ᱟᱠᱟᱱᱟ, ᱚᱱᱟ ᱠᱚ ᱱᱟᱦᱟᱜ ᱡᱚᱛᱚ ᱚᱸᱰᱮ ᱠᱟᱸᱛ ᱨᱮ ᱚᱞ ᱢᱮᱱᱟᱜ ᱵᱚ ᱛᱟᱦᱮᱸᱫ᱾ ᱟᱪᱪᱷᱟ, ᱚᱱᱟ ᱫᱚ ᱪᱚᱞᱚ᱾ ᱦᱮᱡ ᱞᱮᱱᱟ, ᱱᱮᱥ ᱧᱮᱞᱟᱵᱚ ᱢᱮᱱᱟᱜ ᱥᱮ ᱵᱟᱝ, ᱧᱮᱞᱟᱵᱚ᱾ ᱢᱟᱨᱮ ᱵᱟᱠᱷᱩᱞ ᱠᱟᱱᱟ᱾ ᱱᱚᱰᱮ ᱛᱚᱨᱟ ᱱᱟᱦᱟᱜ ᱜᱩᱨᱩ ᱜᱚᱢᱠᱮ ᱚᱲᱟᱜ ᱵᱟᱠᱷᱩᱞ ᱠᱚ ᱧᱮᱞ ᱫᱟᱲᱮᱭᱟᱜᱼᱟ ᱵᱚᱱ, ᱚᱞ ᱪᱤᱠᱤ ᱠᱚ ᱟᱹᱰᱤ ᱪᱮᱦᱨᱟ ᱚᱞ ᱟᱠᱟᱱᱟ, ᱥᱮᱢᱞᱮᱫ ᱠᱚ ᱢᱮᱱᱟᱜ ᱟᱠᱟᱫᱟ᱾ ᱦᱮᱸ, ᱟᱫᱚ ᱪᱚᱞᱚ ᱦᱟᱱᱟ ᱵᱷᱤᱛᱤᱨ ᱥᱮᱱ ᱜᱮᱵᱚ ᱚᱲᱟᱜ ᱠᱚ ᱧᱮᱞ ᱛᱟᱠᱚᱣᱟ ᱵᱚ᱾ ᱪᱚᱞᱚ, ᱵᱷᱤᱰᱤᱭᱳ ᱠᱮᱢᱮᱨᱟ ᱚᱱ ᱠᱟᱜ ᱢᱮ᱾ ᱱᱚᱰᱮ ᱞᱟᱦᱟ ᱜᱩᱨᱩ ᱜᱚᱢᱠᱮ ᱚᱱᱟ ᱫᱚ ᱵᱟᱝ ᱛᱟᱦᱮᱸ ᱠᱟᱱᱟ, ᱱᱤᱛᱚᱜ ᱱᱟᱜ ᱵᱮᱱᱟᱣ ᱟᱠᱟᱫ ᱠᱚ ᱞᱟᱦᱟ ᱨᱮ᱾ ᱦᱮᱸ ᱥᱮ? ᱛᱚᱵᱮ ᱦᱟᱱᱛᱮ ᱵᱷᱤᱛᱤᱨ ᱥᱮᱫ ᱵᱚ ᱧᱮᱞᱟ, ᱥᱤᱧ ᱫᱟᱨᱮ ᱵᱩᱴᱟᱹ ᱠᱚᱵᱚ ᱧᱮᱞᱟ, ᱥᱤᱧ ᱫᱟᱨᱮ ᱵᱩᱴᱟᱹ ᱚᱠᱟᱨᱮ ᱫᱩᱲᱩᱵ ᱞᱮᱱ ᱛᱟᱦᱮᱱᱟ᱾ ᱟᱫᱚ ᱚᱠᱟ ᱨᱮᱯᱮ ᱵᱟᱥᱟ ᱟᱠᱟᱱᱟ? ᱟᱨ ᱛᱮᱦᱮᱧ ᱜᱮᱞᱮ ᱦᱮᱡ ᱟᱠᱟᱱᱟ᱾ ᱛᱮᱦᱮᱧ ᱜᱮ? ᱦᱳᱭ᱾ ᱱᱚᱣᱟ ᱫᱚ, ᱱᱚᱣᱟ ᱫᱚ ᱵᱟᱲᱜᱮ ᱫᱷᱟᱨᱮ ᱠᱟᱱᱟ᱾ ᱟᱪᱪᱷᱟ, ᱱᱚᱣᱟ ᱪᱮᱫ ᱠᱚ ᱚᱞ ᱟᱠᱟᱫ ᱠᱟᱹᱴᱤᱡ ᱧᱮᱞ ᱧᱮᱞᱚᱜ ᱢᱮᱥᱮ᱾ ᱡᱚᱛᱚ ᱦᱚᱲ ᱞᱟᱹᱜᱤᱫ ᱜᱮ ᱵᱩᱜᱤ ᱵᱚ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚ ᱛᱟᱦᱮᱱ ᱢᱟ᱾ ᱞᱟᱠᱪᱟᱨ ᱥᱮᱨᱮᱧ ᱨᱮᱱᱟᱜ ᱠᱟᱱᱟ, ᱦᱮᱸ ᱥᱮ? ᱱᱚᱣᱟ ᱢᱤᱫᱴᱟᱝ ᱪᱤᱛᱟᱹᱨ ᱧᱮᱞᱚᱜ ᱠᱟᱱᱟ, ᱚᱝ, ᱦᱮᱸ ᱥᱮ? ᱱᱚᱣᱟ ᱫᱚ ᱚᱝ ᱫᱚ ᱱᱟᱦᱟᱜ ᱱᱚᱣᱟ ᱢᱚᱪᱟ ᱚᱝ ᱠᱷᱚᱱ ᱜᱮ, ᱱᱚᱣᱟ ᱪᱤᱛᱟᱹᱨ ᱠᱷᱚᱱ ᱜᱮ ᱱᱚᱣᱟ ᱚᱝ ᱫᱚ ᱟᱹᱜᱩ ᱟᱠᱟᱫᱟᱭ, ᱦᱮᱸ, ᱚᱞ ᱯᱷᱚᱴᱮᱞ ᱟᱠᱟᱱᱟ᱾ ᱱᱚᱜᱼᱚᱭ ᱱᱚᱣᱟ ᱡᱮ ᱞᱟᱠᱪᱟᱨ ᱥᱮᱨᱮᱧ ᱨᱮᱱᱟᱜ ᱱᱚᱣᱟ ᱦᱚᱸ ᱚᱞ ᱠᱟᱱ ᱜᱮᱭᱟ᱾ ᱟᱫᱚ ᱠᱟᱱ ᱫᱷᱟᱨᱮ ᱵᱟᱦᱨᱮ ᱫᱷᱟᱨᱮ ᱠᱟᱱᱟ, ᱵᱷᱤᱛᱤᱨ ᱫᱷᱟᱨᱮ ᱚᱱᱟ ᱠᱚ ᱧᱮᱞᱟ᱾ ᱦᱮᱸ, ᱚᱞ ᱟᱠᱟᱱ ᱫᱩᱣᱟᱹᱨ ᱪᱮᱫ ᱚᱞ ᱟᱠᱟᱱᱟ? ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ, ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱲᱮ, ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞᱛᱮ? ᱚᱞ ᱟᱠᱟᱱᱟ ᱫᱩᱣᱟᱹᱨ᱾ ᱟᱫᱚ ᱚᱱᱟ ᱵᱷᱤᱛᱤᱨ ᱨᱮᱵᱚᱱ ᱧᱮᱞ ᱞᱮᱜᱮ ᱱᱟᱡᱟᱨᱟ ᱠᱚ᱾ ᱦᱮᱸ ᱥᱮ, ᱫᱮᱞᱟ᱾ ᱱᱚᱜᱼᱚ ᱱᱚᱰᱮ ᱜᱩᱨᱩ ᱜᱚᱢᱠᱮ ᱠᱤᱪᱷᱩ ᱪᱤᱛᱟᱹᱨ ᱠᱚ ᱢᱮᱱᱟᱜ ᱟᱠᱟᱫᱟ, ᱢᱟᱨᱮ ᱢᱟᱨᱮ ᱪᱤᱛᱟᱹᱨ ᱠᱚ᱾ ᱱᱚᱜᱼᱚ ᱱᱚᱣᱟ ᱚᱞ ᱠᱚ, ᱱᱚᱣᱟ ᱫᱚ ᱯᱟᱞᱮ ᱱᱚᱣᱟ ᱫᱚ ᱤᱭᱟᱹ ᱨᱮᱱᱟᱜ ᱠᱟᱱᱟ, ᱵᱮᱫ ᱠᱩᱸᱫᱽᱨᱤ ᱰᱟᱹᱦᱤ ᱨᱮᱱᱟᱜ ᱪᱤᱛᱟᱹᱨ ᱠᱟᱱᱟ ᱵᱚᱞᱮ, ᱧᱮᱞᱚᱜ ᱠᱟᱱᱟ ᱡᱟᱦᱟᱸ ᱞᱮᱠᱟ᱾ ᱦᱮᱸ, ᱟᱨ ᱱᱚᱜᱼᱚᱭ ᱥᱟᱦᱤᱛᱛᱚ ᱯᱩᱨᱚᱥᱠᱟᱨ ᱧᱟᱢ ᱞᱮᱫᱟ, ᱱᱚᱣᱟ ᱠᱚ ᱱᱚᱰᱮ ᱠᱤᱪᱷᱩ ᱜᱟᱱ ᱠᱟᱜᱚᱡᱽ ᱠᱚ ᱢᱮᱱᱟᱜ ᱛᱟᱭᱟ, ᱧᱮᱞ ᱫᱟᱲᱮᱭᱟᱜᱼᱟ ᱵᱚᱱ᱾ ᱠᱮᱢᱮᱨᱟᱢᱮᱱ ᱠᱟᱹᱴᱤᱡ ᱟᱹᱜᱩᱭᱟᱢ, ᱮᱞᱠᱷᱟ ᱯᱚᱛᱚᱵ ᱠᱚ, ᱵᱤᱫᱩ ᱪᱟᱸᱫᱟᱱ, ᱱᱚᱜᱼᱚ ᱱᱚᱝᱠᱟᱱᱟᱜ, ᱠᱟᱹᱴᱤᱡ ᱯᱷᱳᱠᱟᱥ ᱢᱮ, ᱱᱚᱜᱼᱚ ᱱᱚᱝᱠᱟᱱᱟᱜ ᱟᱥᱚᱞ ᱟᱥᱚᱞᱟᱜ ᱵᱳᱭ ᱫᱚ ᱛᱟᱦᱮᱸ ᱠᱟᱱᱟ᱾ ᱚᱱᱟ ᱜᱩᱨᱩ ᱜᱚᱢᱠᱮ ᱡᱟᱦᱟᱸ ᱱᱚᱣᱟ ᱪᱤᱴᱷᱤ ᱥᱟᱠᱟᱢ ᱠᱚ ᱚᱞ ᱛᱟᱦᱮᱱᱟ, ᱱᱚᱣᱟ ᱢᱮᱱᱟᱜᱼᱟ ᱠᱤᱪᱷᱩ᱾ ᱟᱨ ᱱᱚᱜᱼᱚᱭ ᱡᱟᱦᱟᱸ ᱧᱮᱞᱚᱜ ᱠᱟᱱᱟ, ᱚᱱᱟ ᱫᱚ ᱱᱟᱦᱟᱜ ᱵᱮᱫ ᱠᱩᱸᱫᱽᱨᱤ ᱰᱟᱹᱦᱤ ᱨᱮᱱᱟᱜ ᱠᱟᱱᱟ ᱵᱚᱞᱮ᱾ ᱚᱸᱰᱮ ᱡᱟᱦᱟᱸ 1977 ᱥᱟᱞᱮ ᱨᱮ ᱦᱩᱭ ᱞᱮᱱᱟ ᱢᱤᱫᱩᱱ᱾ ᱟᱨ ᱧᱮᱞ ᱫᱟᱲᱮᱭᱟᱜᱼᱟ ᱵᱚᱱ, ᱠᱮᱢᱮᱨᱟ ᱢᱮᱱᱟᱜ ᱛᱟᱭᱟ, ᱦᱤᱡᱩᱜ ᱢᱮᱥᱮ᱾ ᱱᱚᱜᱼᱚᱭ ᱠᱤᱪᱷᱩ ᱱᱚᱣᱟ ᱫᱚ ᱟᱹᱫᱤᱵᱟᱹᱥᱤ ᱚᱞ ᱪᱤᱠᱤ, ᱱᱚᱣᱟ ᱠᱚ ᱚᱞ ᱞᱮᱫ ᱛᱟᱦᱮᱱᱟ ᱠᱤᱪᱷᱩ ᱜᱟᱱ᱾ ᱱᱚᱜᱼᱚᱭ ᱮᱞᱠᱷᱟ ᱯᱚᱛᱚᱵ ᱨᱮᱱᱟᱜ ᱯᱷᱟᱥᱴ ᱟᱜ ᱡᱟᱦᱟᱸ ᱧᱮᱞᱚᱜ ᱠᱟᱱᱟ, ᱮᱞᱠᱷᱟ ᱯᱚᱛᱚᱵ ᱫᱚ ᱱᱚᱝᱠᱟᱱᱟᱜ ᱛᱟᱦᱮᱸ ᱠᱟᱱᱟ᱾ ᱟᱨ ᱵᱤᱫᱩ ᱪᱟᱸᱫᱟᱱ ᱱᱚᱜᱼᱚᱭ ᱡᱟᱦᱟᱸ ᱱᱤᱛᱚᱜ ᱱᱟᱣᱟ ᱩᱰᱩᱠ ᱠᱟᱱᱟ, ᱚᱱᱠᱟᱱᱟᱜ ᱫᱚ ᱵᱟᱝ ᱠᱟᱱᱟ᱾ ᱯᱷᱟᱥᱴ ᱫᱚ ᱱᱚᱜᱼᱚᱭ ᱛᱟᱦᱮᱸ ᱠᱟᱱᱟ᱾ ᱥᱩᱨ ᱦᱤᱡᱩᱜ ᱢᱟ᱾ ᱯᱩᱨᱟᱹ ᱧᱮᱞᱚᱜ ᱢᱟ᱾ ᱚᱞ ᱪᱮᱢᱮᱫ ᱱᱚᱣᱟ ᱱᱚᱜᱼᱚᱭ ᱱᱤᱛᱚᱜ ᱫᱚ ᱦᱟᱸᱜ ᱰᱤᱡᱟᱭᱤᱱ ᱟᱠᱟᱫ ᱠᱚ ᱱᱟᱣᱟ ᱜᱮ᱾ ᱢᱟᱨᱮ ᱫᱚ ᱱᱚᱝᱠᱟ ᱛᱟᱦᱮᱸ ᱠᱟᱱᱟ᱾ ᱱᱩᱠᱩ ᱥᱟᱱᱛᱟᱲ ᱦᱩᱞ ᱦᱚᱸ ᱱᱚᱜᱼᱚᱭ ᱧᱮᱞ ᱫᱟᱲᱮᱭᱟᱜᱼᱟ ᱵᱚᱱ᱾ ᱢᱤᱫᱴᱟᱝ ᱠᱷᱮᱨᱣᱟᱲ ᱵᱤᱨ ᱱᱚᱜᱼᱚᱭ ᱯᱚᱛᱚᱵ ᱢᱮᱱᱟᱜᱼᱟ, ᱱᱚᱣᱟ ᱦᱚᱸ ᱦᱚᱲ ᱥᱮᱨᱮᱧ᱾ ᱱᱤᱛᱚᱜ ᱫᱚ ᱵᱚᱫᱚᱞ ᱟᱠᱟᱫ ᱠᱚ, ᱰᱤᱡᱟᱭᱤᱱ ᱪᱟᱵᱟ ᱟᱠᱟᱱᱟ, ᱦᱮᱸ ᱥᱮ᱾ ᱟᱨ ᱢᱟᱨᱮ ᱢᱟᱨᱮ ᱠᱟᱜᱚᱡᱽ ᱠᱚ ᱱᱚᱜᱼᱚ ᱱᱚᱝᱠᱟ ᱠᱤᱪᱷᱩ ᱟᱡᱟᱜ ᱤᱭᱟᱹ ᱠᱚ ᱛᱟᱦᱮᱸ ᱠᱟᱱᱟ, ᱚᱞ ᱵᱮᱞ ᱠᱚ ᱠᱤᱪᱷᱩ ᱛᱟᱦᱮᱸ ᱠᱟᱱᱟ ᱱᱚᱣᱟ᱾ ᱟᱨ ᱱᱚᱰᱮ ᱵᱚᱱ ᱧᱮᱞ ᱫᱟᱲᱮᱭᱟᱜᱼᱟ, ᱟᱹᱰᱤ ᱪᱮᱦᱨᱟ ᱚᱞ ᱪᱤᱠᱤ ᱛᱮ ᱚᱞ ᱟᱠᱟᱱᱟ ᱱᱚᱣᱟ ᱠᱚ᱾ ᱦᱮᱸ᱾ ᱟᱨ ᱱᱚᱜᱼᱚᱭ ᱜᱩᱨᱩ ᱜᱚᱢᱠᱮᱭᱟᱜ ᱢᱟ ᱚᱞ ᱵᱳᱫᱷᱚᱭ ᱚᱱᱟ ᱯᱮᱱ ᱠᱟᱱᱟ ᱵᱳᱫᱷᱚᱭ, ᱱᱚᱜᱼᱚᱭ ᱡᱟᱦᱟᱸ ᱧᱮᱞᱚᱜ ᱠᱟᱱᱟ, ᱧᱮᱞᱚᱜ ᱠᱟᱱᱟ ᱥᱮ? ᱦᱳᱭ᱾ ᱠᱚᱞᱚᱢ ᱠᱟᱱᱟ᱾ ᱠᱚᱞᱚᱢ, ᱱᱚᱱᱚᱞ ᱥᱮ ᱪᱮᱫ ᱠᱚ ᱞᱟᱹᱭᱟ? ᱦᱳᱭ, ᱱᱚᱱᱚᱞ᱾ ᱥᱟᱱᱛᱟᱲ ᱛᱮᱫᱚ ᱵᱟᱹᱧ ᱵᱟᱲᱟᱭᱟ᱾ ᱦᱳᱭ᱾ ᱱᱚᱜᱼᱚᱭ ᱠᱤᱪᱷᱩ ᱤᱭᱟᱹ ᱠᱚ ᱛᱟᱦᱮᱸ ᱠᱟᱱ ᱛᱟᱭᱟ, ᱪᱮᱫ ᱠᱚ ᱞᱟᱹᱭᱟ, ᱞᱮᱴᱟᱨ, ᱪᱤᱴᱷᱤ ᱥᱟᱠᱟᱢ ᱠᱚ᱾ ᱟᱪᱪᱷᱟ᱾ ᱞᱟᱭᱤᱴ ᱚᱱ ᱠᱟᱜ ᱢᱮ᱾ ᱟᱨ ᱱᱚᱜᱼᱚᱭ ᱡᱟᱦᱟᱸ ᱯᱟᱹᱨᱥᱤ ᱯᱚᱦᱟ, ᱟᱪᱪᱷᱟ᱾ ᱱᱚᱜᱼᱚᱭ ᱱᱚᱜᱼᱚ ᱱᱚᱝᱠᱟ ᱛᱟᱦᱮᱸ ᱠᱟᱱᱟ ᱯᱟᱹᱨᱥᱤ ᱯᱚᱦᱟ ᱦᱚᱸ᱾ ᱟᱨ ᱨᱚᱱᱚᱲ ᱫᱚ ᱱᱚᱜᱼᱚᱭ ᱛᱚ ᱰᱤᱡᱟᱭᱤᱱ ᱟᱠᱟᱫ ᱠᱚ᱾ ᱨᱚᱱᱚᱲ ᱵᱟᱝ? ᱦᱳᱭ, ᱨᱚᱱᱚᱲ ᱯᱚᱛᱚᱵ ᱡᱟᱦᱟᱸ᱾ ᱟᱪᱪᱷᱟ᱾ ᱵᱟᱠᱷᱮᱬ ᱦᱚᱸ ᱱᱚᱜᱼᱚᱭ ᱢᱤᱫᱴᱟᱝ᱾ ᱵᱟᱠᱷᱮᱬ ᱯᱚᱛᱚᱵ, ᱚᱱᱟ ᱯᱟᱹᱨᱥᱤ ᱤᱛᱩᱱ, ᱚᱱᱟ ᱯᱟᱹᱨᱥᱤ ᱟᱯᱟᱛ, ᱚᱱᱟ ᱵᱟᱦᱟ ᱥᱮᱨᱮᱧ, ᱞᱟᱠᱪᱟᱨ ᱥᱮᱨᱮᱧ, ᱧᱮᱞᱚᱜ ᱠᱟᱱᱟ ᱥᱮ? ᱧᱮᱞᱚᱜ ᱠᱟᱱᱟ᱾ ᱡᱩᱣᱟᱹᱱ ᱵᱮᱲᱟ ᱨᱮᱱᱟᱜ ᱯᱷᱳᱴᱳ ᱠᱟᱱ ᱛᱟᱦᱮᱸ ᱠᱟᱱᱟ, ᱦᱮᱸ ᱥᱮ, ᱚᱱᱟ ᱚᱞ ᱵᱮᱞ ᱠᱚ᱾ ᱦᱮᱸ᱾ ᱤᱱᱟᱹ ᱯᱚᱨᱮ ᱱᱟᱛᱮ ᱧᱮᱞ ᱞᱮᱜᱮ ᱵᱚᱱ, ᱠᱮᱢᱮᱨᱟᱢᱮᱱ ᱟᱹᱪᱩᱨᱚᱜ ᱢᱮ᱾ ᱧᱮᱞᱚᱜ ᱠᱟᱱᱟ ᱥᱮ? ᱦᱳᱭ᱾ ᱱᱚᱜᱼᱚᱭ ᱱᱚᱰᱮ ᱡᱟᱦᱟᱸ ᱧᱮᱞᱚᱜ ᱠᱟᱱᱟ, ᱚᱱᱟ ᱫᱚ ᱜᱩᱨᱩ ᱜᱚᱢᱠᱮᱭᱟᱜ ᱤᱭᱟᱹ ᱠᱟᱱᱟ, ᱰᱨᱮᱥ ᱠᱟᱱᱟ᱾ ᱧᱮᱞᱚᱜ ᱠᱟᱱᱟ ᱥᱮ? ᱯᱩᱨᱟᱹ ᱠᱮᱢᱮᱨᱟ ᱥᱮᱫ ᱛᱟᱞᱟᱝ ᱢᱮ᱾ ᱱᱚᱣᱟ ᱫᱚ ᱜᱩᱨᱩ ᱜᱚᱢᱠᱮᱭᱟᱜ ᱰᱨᱮᱥ ᱠᱟᱱᱟ, ᱢᱟᱥᱮ, ᱢᱟᱥᱮ᱾ ᱯᱮ, ᱚᱸᱰᱮ ᱵᱟᱝ, ᱵᱟᱝ ᱡᱷᱤᱡᱟ, ᱵᱟᱝ ᱡᱷᱤᱡᱟ, ᱟᱞᱚᱢ ᱡᱷᱤᱡᱟ᱾ ᱟᱪᱪᱷᱟ᱾ ᱵᱟᱝ ᱡᱷᱤᱡᱟ᱾ ᱟᱪᱪᱷᱟ᱾ ᱱᱚᱣᱟ ᱫᱚ ᱰᱨᱮᱥ ᱠᱟᱱ ᱛᱟᱭᱟ ᱦᱟᱸᱜ᱾ ᱱᱚᱣᱟ ᱫᱷᱟᱨᱟ ᱫᱤᱥᱚᱢ ᱨᱮᱱᱟᱜ ᱡᱩᱣᱟᱹᱱ ᱵᱮᱲᱟ ᱨᱮᱱᱟᱜ ᱱᱚᱣᱟ ᱫᱚ ᱢᱟᱨᱮ ᱢᱟᱨᱮ ᱰᱨᱮᱥ ᱠᱚ ᱛᱟᱦᱮᱸ ᱠᱟᱱᱟ᱾ ᱟᱪᱪᱷᱟ᱾ ᱦᱳᱭ, ᱧᱮᱞᱚᱜ ᱠᱟᱱ ᱛᱟᱭᱟ᱾ ᱱᱚᱣᱟ ᱛᱤᱨᱭᱳ ᱠᱚ, ᱵᱟᱱᱟᱢ ᱠᱚ, ᱱᱚᱜᱼᱚ ᱱᱟ ᱠᱚᱫᱚ ᱵᱟᱱᱟᱢ ᱱᱚᱣᱟ ᱜᱮ ᱠᱟᱱ ᱛᱟᱦᱮᱸ ᱛᱟᱭᱟ᱾ ᱛᱤᱨᱭᱳ᱾ ᱵᱟᱱᱟᱢ ᱠᱚ, ᱛᱤᱨᱭᱳ ᱠᱚ, ᱱᱚᱣᱟ ᱵᱷᱩᱣᱟᱹᱝ, ᱪᱮᱫ ᱠᱚ ᱱᱚᱣᱟ ᱫᱚ? ᱡᱚᱛᱚ ᱠᱚ ᱛᱤᱱᱟᱹᱜ ᱪᱚᱨᱚᱠ ᱧᱮᱞᱚᱜ ᱠᱟᱱᱟ᱾ ᱠᱮᱢᱮᱨᱟ ᱢᱮᱱᱟᱜ ᱛᱟᱭ ᱛᱤᱧᱟᱹ᱾ ᱱᱚᱜᱼᱚᱭ ᱱᱚᱰᱮ ᱟᱡᱟᱜ ᱞᱩᱜᱽᱲᱤ ᱢᱮᱱᱟᱜᱼᱟ᱾ ᱱᱚᱣᱟ ᱤᱥ ᱫᱚ ᱱᱟᱦᱟᱜ ᱱᱚᱣᱟ ᱤᱭᱟᱹ ᱠᱷᱚᱱ, ᱱᱟᱦᱮᱞ ᱨᱮᱱᱟᱜ ᱪᱤᱛᱟᱹᱨ ᱠᱷᱚᱱ ᱜᱮ ᱦᱮᱡ ᱟᱠᱟᱱᱟ᱾ ᱦᱮᱸᱥᱮ? ᱱᱚᱣᱟ ᱞᱩᱜᱽᱲᱤ ᱠᱚ ᱛᱟᱭ, ᱱᱟᱛᱮ ᱠᱟᱹᱴᱤᱡ ᱧᱮᱞ ᱟᱵᱚ ᱯᱷᱳᱴᱳ ᱠᱚ ᱛᱟᱭ, ᱦᱟᱱᱛᱮ ᱨᱮ ᱢᱮᱱᱟᱜ ᱜᱮᱭᱟ᱾ ᱞᱟᱦᱟ ᱧᱮᱞ ᱦᱩᱭᱩᱜ ᱠᱟᱱᱟ᱾ ᱱᱟᱛᱮᱢ ᱦᱤᱡᱩᱜᱼᱟ᱾ ᱱᱩᱭ ᱡᱟᱦᱟᱸᱭ, ᱩᱱᱤ ᱫᱚ ᱜᱩᱨᱩ ᱜᱚᱢᱠᱮ ᱦᱟᱸᱜ ᱮᱨᱟ ᱠᱟᱱᱟᱭ, ᱞᱳᱦᱟ ᱵᱟᱥᱠᱮ, ᱦᱮᱸ ᱥᱮ᱾ ᱱᱚᱜᱼᱚᱭ ᱢᱟᱨᱮ ᱚᱲᱟᱜ ᱠᱚ ᱛᱟᱦᱮᱱ ᱛᱟᱠᱚᱣᱟ, ᱱᱚᱣᱟ ᱠᱚ᱾ ᱱᱟᱛᱮ ᱪᱤᱛᱟᱹᱨ ᱠᱚᱵᱚᱱ ᱧᱮᱞ ᱧᱟᱢ ᱫᱟᱲᱮᱭᱟᱜᱼᱟ᱾ ᱡᱟᱦᱟᱸ ᱱᱚᱣᱟ ᱚᱞ ᱪᱤᱛᱟᱹᱨ ᱫᱚ ᱦᱟᱸᱜ ᱱᱚᱣᱟ ᱚᱞ ᱠᱷᱚᱱ ᱜᱮ ᱱᱚᱣᱟ ᱫᱚ ᱵᱮᱱᱟᱣ ᱟᱠᱟᱱᱟ᱾ ᱠᱮᱢᱮᱨᱟᱢᱮᱱ ᱠᱟᱹᱴᱤᱡ ᱥᱩᱨ ᱧᱚᱜᱚᱜ ᱟᱢ, ᱢᱟᱨᱮ ᱢᱟᱨᱮᱱᱟᱜ ᱪᱤᱛᱟᱹᱨ ᱠᱚ ᱠᱟᱹᱴᱤᱡ ᱪᱮᱦᱨᱟ ᱧᱚᱜ ᱫᱮᱠᱷᱟᱣ᱾ ᱱᱚᱣᱟ ᱜᱩᱨᱩ ᱜᱚᱢᱠᱮᱭᱟᱜ ᱪᱤᱛᱟᱹᱨ ᱠᱚ ᱥᱟᱶᱛᱮ ᱟᱡ ᱨᱮᱱ ᱦᱚᱯᱚᱱ ᱠᱚ ᱢᱮᱱᱟᱜ ᱠᱚᱣᱟ᱾ ᱦᱮᱸ, ᱱᱩᱭ ᱜᱩᱨᱩ ᱜᱚᱢᱠᱮ ᱮᱨᱟ, ᱱᱩᱠᱩ ᱠᱚ ᱱᱚᱜᱼᱚ ᱱᱚᱣᱟ ᱟᱹᱰᱤ ᱜᱟᱱ ᱯᱷᱳᱴᱳ ᱠᱚ ᱢᱮᱱᱟᱜ ᱛᱟᱭᱟ᱾ ᱯᱩᱨᱟᱹ ᱪᱮᱦᱨᱟ ᱧᱮᱞᱚᱜ ᱢᱟ, ᱡᱮᱢᱚᱱ ᱫᱤᱥᱚᱢ ᱦᱚᱲ ᱠᱚ ᱧᱮᱞ ᱢᱟᱠᱚ᱾ ᱟᱨ ᱢᱤᱫᱴᱟᱝ ᱱᱚᱣᱟ ᱞᱮᱴᱮᱨ ᱛᱟᱦᱮᱸ ᱠᱟᱱᱟ ᱵᱳᱫᱷᱚᱭ, ᱱᱚᱣᱟ ᱨᱮ ᱧᱮᱞᱚᱜ ᱠᱟᱱᱟ᱾ ᱱᱚᱣᱟ ᱡᱩᱣᱟᱹᱱ ᱵᱮᱲᱟ ᱨᱮᱱᱟᱜ ᱯᱷᱳᱴᱳ, ᱚᱱᱟ ᱡᱷᱟᱲᱟ ᱢᱤᱫ ᱥᱮᱱ ᱵᱮᱱᱟᱣ ᱠᱮᱫ ᱨᱮᱭᱟᱜ ᱯᱷᱳᱴᱳ ᱠᱟᱱ ᱛᱟᱭᱟ᱾ ᱦᱮᱸ ᱥᱮ? ᱚᱱᱟ ᱧᱮᱞᱚᱜ ᱠᱟᱱᱟ ᱥᱮ? ᱧᱮᱞᱚᱜ ᱠᱟᱱᱟ᱾ ᱱᱚᱣᱟ ᱠᱚ ᱛᱟᱭ, ᱱᱤᱭᱟᱹ ᱜᱩᱨᱩ ᱜᱚᱢᱠᱮ ᱡᱚᱠᱷᱚᱱ ᱩᱰᱩᱠᱮ ᱠᱟᱱᱟ ᱠᱚ, ᱱᱚᱜᱼᱚᱭ ᱱᱚᱰᱮ ᱢᱩᱪᱟᱹᱫ ᱵᱤᱫᱟᱹᱭ ᱵᱮᱲᱟ ᱥᱚᱢᱚᱭ ᱯᱷᱳᱴᱳ ᱠᱟᱱ ᱛᱟᱭᱟ᱾ ᱱᱚᱜᱼᱚᱭ ᱨᱟᱜᱮᱜᱼᱟ ᱠᱚ ᱟᱡ ᱱᱩᱠᱩ ᱠᱚ ᱛᱟᱭ᱾ ᱦᱚᱯᱚᱱ ᱠᱚ, ᱜᱚᱲᱚᱢ ᱠᱚᱲᱟ ᱠᱚ᱾ ᱟᱨ ᱡᱮᱢᱚᱱ ᱯᱩᱨᱟᱹ ᱯᱩᱥᱴᱟᱹᱣ ᱫᱚ ᱦᱟᱸᱜ ᱱᱚᱰᱮ ᱜᱮ ᱧᱮᱞᱚᱜᱼᱟ᱾ ᱱᱚᱰᱮ ᱧᱮᱞ ᱢᱮᱥᱮ ᱠᱮᱢᱮᱨᱟ ᱢᱮᱱ᱾ ᱱᱚᱜᱼᱚᱭ ᱛᱟᱨᱟ ᱱᱚᱰᱮ ᱜᱩᱨᱩ ᱜᱚᱢᱠᱮ ᱡᱚᱠᱷᱚᱱ ᱵᱚᱸᱜᱟ ᱛᱟᱞᱟᱭᱮᱱᱟ ᱩᱱ ᱥᱚᱢᱚᱭ ᱪᱤᱛᱟᱹᱨ ᱠᱟᱱᱟ ᱱᱚᱰᱮ ᱦᱟᱸᱜ᱾ ᱧᱮᱞᱚᱜ ᱠᱟᱱᱟ᱾ ᱮᱦᱚᱵ ᱠᱷᱚᱱ ᱢᱩᱪᱟᱹᱫ ᱦᱟᱹᱵᱤᱡ ᱫᱮᱠᱷᱟᱣ ᱠᱟᱱᱟ᱾ ᱟᱪᱪᱷᱟ, ᱰᱟᱹᱨ ᱞᱟᱹᱭ ᱞᱮᱠᱟ ᱥᱮ ᱚᱱᱟ ᱤ, ᱱᱚᱣᱟ ᱫᱚ, ᱱᱚᱣᱟ ᱨᱮᱱᱟᱜ ᱱᱚᱰᱮ ᱠᱷᱚᱱ ᱤ ᱜᱮ ᱱᱚᱰᱮ ᱠᱷᱚᱱ ᱦᱮᱡ ᱟᱠᱟᱱᱟ᱾ ᱟᱪᱪᱷᱟ᱾ ᱤ ᱨᱮᱱᱟᱜ ᱪᱤᱛᱟᱹᱨ ᱠᱟᱱᱟ ᱥᱮ᱾ ᱱᱚᱛᱮ ᱫᱚ᱾ ᱟᱪᱪᱷᱟ᱾ ᱵᱟᱥᱟᱭ ᱜᱟᱵᱟᱣ ᱟᱠᱟᱫᱼᱟ᱾ ᱧᱮᱞ ᱠᱮᱜᱼᱟ ᱵᱚᱱ ᱱᱚᱣᱟ ᱚᱲᱟᱜ ᱵᱷᱤᱛᱤᱨ ᱨᱮᱱᱟᱜ ᱯᱩᱨᱟᱹ ᱜᱚᱴᱟᱴᱟ᱾ ᱤᱱᱟᱹ ᱯᱚᱨᱮ ᱵᱚᱱ ᱧᱮᱞᱟ ᱥᱤᱧ ᱫᱟᱨᱮ ᱵᱩᱴᱟᱹ, ᱡᱟᱦᱟᱸ ᱥᱤᱧ ᱫᱟᱨᱮ ᱵᱩᱴᱟᱹ ᱫᱚ ᱚᱠᱟᱨᱮ ᱜᱩᱨᱩ ᱜᱚᱢᱠᱮ ᱫᱩᱲᱩᱵ ᱠᱟᱛᱮ ᱵᱚᱸᱜᱟ ᱛᱟᱞᱟ ᱞᱮᱱᱟᱭ ᱞᱟᱹᱭ ᱟᱠᱚ, ᱦᱮᱸ ᱥᱮ, ᱚᱱᱟ ᱠᱚ ᱧᱮᱞᱟ ᱛᱚᱵᱮ ᱫᱮᱞᱟ᱾ ᱚᱠᱟᱨᱮ ᱦᱟᱸᱜ ᱥᱤᱧ ᱫᱟᱨᱮ ᱵᱩᱴᱟᱹ ᱢᱮᱱᱟᱜ ᱟᱠᱟᱫ, ᱚᱸᱰᱮ ᱵᱚ ᱪᱟᱞᱟᱜ ᱠᱟᱱᱟ᱾ ᱧᱮᱞ ᱢᱮ᱾ ᱧᱮᱞᱚᱜ ᱠᱟᱱᱟ ᱥᱮ? ᱥᱩᱨ ᱧᱚᱜ ᱦᱤᱡᱩᱜ, ᱥᱩᱨ ᱟᱢ ᱦᱤᱡᱩᱜ ᱢᱮ ᱥᱮ, ᱯᱩᱨᱟᱹ ᱥᱩᱨ ᱦᱤᱡᱩᱜ ᱢᱮ᱾ ᱥᱤᱧ ᱫᱟᱨᱮ ᱵᱩᱴᱟᱹ᱾ ᱱᱚᱜᱼᱚᱭ ᱡᱟᱦᱟᱸ ᱧᱮᱞᱚᱜ ᱠᱟᱱᱟ, ᱱᱚᱣᱟ ᱫᱚ ᱦᱟᱸᱜ ᱥᱤᱧ ᱫᱟᱨᱮ ᱵᱩᱴᱟᱹ ᱠᱟᱱᱟ᱾ ᱠᱮᱢᱮᱨᱟ ᱢᱮᱱ ᱫᱮᱠᱷᱟᱣ ᱠᱚᱢᱮ᱾ ᱥᱤᱧ ᱫᱟᱨᱮ ᱵᱩᱴᱟᱹ ᱱᱚᱰᱮ ᱜᱮ ᱱᱟᱦᱟᱜ ᱜᱩᱨᱩ ᱜᱚᱢᱠᱮ ᱫᱚ ᱵᱚᱸᱜᱟ ᱛᱟᱞᱟ ᱞᱮᱱ ᱛᱟᱦᱮᱱᱟᱭ, ᱦᱮᱸ ᱥᱮ? ᱱᱚᱜᱼᱚᱭ ᱧᱮᱞ ᱫᱟᱲᱮᱭᱟᱜ ᱠᱟᱱᱟ, ᱵᱚᱸᱜᱟ ᱵᱩᱨᱩ ᱜᱚᱰ ᱟᱠᱟᱫ ᱠᱚ᱾ ᱚᱱᱟ ᱫᱟᱨᱮ ᱵᱩᱴᱟᱹ ᱨᱮᱜᱮ ᱱᱟᱦᱟᱜ ᱜᱩᱨᱩ ᱜᱚᱢᱠᱮ ᱫᱩᱲᱩᱵ ᱠᱟᱛᱮ ᱦᱚᱸ ᱵᱚᱸᱜᱟ ᱞᱮᱱᱟᱭ᱾ ᱚᱠᱚᱭ ᱵᱟᱠᱚ ᱴᱷᱤᱠᱟᱹ ᱞᱮᱫ ᱛᱟᱦᱮᱱᱟ᱾ ᱦᱳᱭ, ᱦᱳᱭ, ᱱᱚᱜᱼᱚ ᱱᱚᱣᱟ ᱥᱤᱧ ᱫᱟᱨᱮ ᱵᱩᱴᱟᱹ ᱨᱮ ᱫᱩᱲᱩᱵ ᱠᱟᱛᱮ ᱵᱚᱸᱜᱟ ᱛᱟᱞᱟ᱾ ᱦᱟᱱᱮ ᱦᱟᱱᱛᱮ ᱨᱮ ᱛᱟᱦᱮᱸ ᱠᱟᱱ ᱛᱟᱠᱚ ᱫᱚ ᱠᱩᱢᱵᱟᱹ ᱠᱚ ᱚᱱᱮ ᱚᱱᱛᱮ ᱨᱮ᱾ ᱟᱫᱚ ᱪᱚᱞᱚ, ᱱᱚᱰᱮ ᱢᱟ ᱦᱟᱸᱜ ᱧᱮᱞ ᱠᱮᱜᱼᱟ ᱵᱚᱱ, ᱤᱱᱟᱹ ᱯᱚᱨᱮ ᱧᱮᱞ ᱟᱵᱚᱱ ᱦᱟᱸᱜ ᱚᱱᱟ ᱰᱩᱝᱨᱤ ᱥᱮᱫ᱾ ᱚᱱᱟ ᱡᱟᱦᱟᱸ ᱨᱮᱠᱚ ᱛᱷᱟᱯᱚᱱ ᱟᱠᱟᱫᱮᱭᱟ, ᱦᱮᱸ ᱥᱮ, ᱟᱡᱟᱜ ᱛᱚᱯᱟ ᱴᱷᱟᱶ ᱠᱚ, ᱚᱱᱟ ᱠᱚᱵᱚᱱ ᱧᱮᱞᱟ᱾ ᱟᱨ ᱯᱩᱠᱷᱨᱤ, ᱚᱠᱟ ᱯᱩᱠᱷᱨᱤ ᱨᱮ ᱛᱟᱦᱮᱱ ᱛᱟᱦᱮᱱᱟᱭ ᱟᱨ ᱚᱠᱟᱨᱮ ᱛᱩᱯᱩ ᱠᱟᱛᱮ ᱫᱩᱲᱩᱵ ᱛᱟᱦᱮᱱᱟᱭ, ᱚᱱᱟ ᱦᱚᱸᱵᱚᱱ ᱧᱮᱞᱟ ᱱᱟᱦᱟᱜ᱾ ᱚᱠᱟᱨᱮ ᱵᱚᱸᱜᱟ ᱵᱩᱨᱩ ᱵᱟᱥ, ᱚᱠᱟᱨᱮ ᱵᱚᱸᱜᱟ ᱵᱩᱨᱩᱭᱟ ᱚᱸᱰᱮ᱾ ᱪᱚᱞᱚ ᱵᱚᱱ ᱚᱱᱟ ᱰᱩᱝᱨᱤ ᱥᱮᱫ᱾ ᱱᱚᱜᱼᱚᱭ ᱡᱟᱦᱟᱸ ᱧᱮᱞ ᱫᱟᱲᱮᱭᱟᱜᱼᱟ ᱵᱚᱱ, ᱚᱱᱟ ᱫᱚ ᱡᱟᱦᱮᱨ ᱜᱟᱲ ᱰᱟᱸᱰᱵᱚᱥ ᱟᱹᱛᱩ ᱨᱮᱱᱟᱜ, ᱦᱮᱸ ᱥᱮ᱾ ᱱᱚᱜᱼᱚᱭ ᱠᱮᱢᱮᱨᱟ ᱵᱚᱱ ᱫᱮᱠᱷᱟᱣ ᱮᱫᱟ, ᱯᱩᱨᱟᱹ ᱢᱟᱨᱟᱝ ᱢᱟᱨᱟᱝ ᱥᱟᱨᱡᱚᱢ ᱫᱟᱨᱮ ᱢᱮᱱᱟᱜ ᱟᱠᱟᱫᱟ᱾ ᱱᱚᱜᱼᱚᱭ ᱪᱮᱫ ᱫᱟᱨᱮ ᱠᱚ, ᱛᱤᱨᱤᱞ ᱫᱟᱨᱮ ᱠᱚ, ᱛᱤᱨᱤᱞ ᱫᱟᱨᱮ ᱠᱚ ᱢᱮᱱᱟᱜᱼᱟ, ᱢᱟᱛᱠᱚᱢ ᱫᱟᱨᱮ ᱠᱚ, ᱥᱟᱨᱡᱚᱢ ᱫᱟᱨᱮ ᱠᱚ ᱢᱮᱱᱟᱜ ᱟᱠᱟᱫᱟ᱾ ᱦᱮᱸ, ᱦᱟᱸᱰᱮ ᱱᱟᱰᱮ ᱵᱚᱸᱜᱟ ᱵᱩᱨᱩ ᱠᱚ ᱛᱷᱟᱱ ᱠᱚᱠᱚ ᱵᱮᱱᱟᱣ ᱟᱠᱟᱫᱟ᱾ ᱚᱱᱟ ᱧᱮᱞ ᱠᱮᱜᱼᱟ ᱵᱚᱱ, ᱚᱱᱟ ᱠᱩᱞᱦᱤ ᱢᱩᱪᱟᱹᱫ ᱨᱮ ᱡᱟᱦᱮᱨ ᱛᱟᱠᱚ, ᱦᱮᱸ ᱥᱮ᱾ ᱱᱤᱛᱚᱜ ᱫᱚ ᱧᱮᱞᱟᱵᱚᱱ ᱦᱟᱸᱜ ᱡᱟᱦᱟᱸ ᱜᱩᱨᱩ ᱜᱚᱢᱠᱮ ᱵᱚᱸᱜᱟ ᱛᱟᱞᱟᱭᱮᱱᱟ, ᱤᱱᱟᱹ ᱯᱚᱨᱮ ᱱᱟᱜ ᱚᱠᱟ ᱨᱮᱠᱚ ᱛᱚᱯᱟ ᱟᱠᱟᱫᱮᱭᱟ, ᱦᱮᱸ ᱥᱮ᱾ ᱤᱱᱟᱹ ᱯᱚᱨᱮ ᱠᱟᱹᱯᱤ ᱵᱩᱨᱩ ᱚᱠᱟᱨᱮ ᱢᱮᱱᱟᱜᱼᱟ, ᱠᱟᱹᱯᱤ ᱵᱩᱨᱩ ᱦᱚᱸ ᱫᱮᱡ ᱠᱟᱛᱮ ᱵᱚᱱ ᱧᱮᱞᱟ ᱡᱚᱛᱚᱣᱟᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱦᱮᱸ ᱥᱮ, ᱧᱮᱞᱟᱵᱚᱱ᱾ ᱛᱚᱵᱮ ᱪᱚᱞᱚ ᱵᱚᱱ ᱧᱮᱞ ᱞᱮᱜᱮ ᱦᱟᱸᱰᱮ ᱚᱲᱟᱜ ᱵᱚ ᱪᱟᱞᱟᱜᱼᱟ᱾ ᱜᱩᱨᱩ ᱜᱚᱢᱠᱮ ᱡᱟᱦᱟᱸ ᱛᱚᱯᱟ ᱴᱷᱟᱶ ᱠᱟᱱᱟ, ᱱᱟᱦᱟᱜ ᱡᱚᱲᱟ ᱯᱩᱠᱷᱨᱤ ᱢᱮᱱᱟᱜᱼᱟ᱾ ᱱᱚᱣᱟ ᱠᱮᱢᱮᱨᱟ ᱢᱮᱱ ᱱᱚᱛᱮ ᱫᱮᱠᱷᱟᱣ ᱢᱤᱫᱴᱟᱝ, ᱦᱮᱸ ᱥᱮ, ᱱᱚᱣᱟ ᱢᱤᱫᱴᱟᱝ ᱯᱩᱠᱷᱨᱤ᱾ ᱪᱮᱫ ᱯᱩᱠᱷᱨᱤ ᱠᱟᱱᱟ? ᱦᱮᱸ, ᱯᱚᱨᱟᱭᱱᱤ ᱯᱩᱠᱷᱨᱤ ᱚᱱᱠᱟ ᱫᱚᱠᱚ ᱢᱮᱱᱟ ᱱᱟᱦᱟᱜ, ᱚᱱᱠᱟ ᱫᱚ ᱱᱟᱦᱟᱜ ᱵᱟᱲᱟᱭ ᱵᱟᱝ᱾ ᱟᱨ ᱢᱤᱫᱴᱟᱝ ᱱᱚᱜᱼᱚᱭ ᱱᱚᱣᱟ ᱫᱷᱟᱨᱮ, ᱱᱚᱣᱟ ᱫᱚ ᱦᱮᱸ ᱥᱮ? ᱱᱚᱣᱟ ᱦᱚᱸ ᱚᱱᱮ ᱡᱮ ᱯᱩᱠᱷᱨᱤ ᱠᱟᱱ ᱜᱮᱭᱟ, ᱦᱮᱸ ᱥᱮ? ᱱᱚᱣᱟ ᱯᱩᱠᱷᱨᱤ ᱨᱮᱜᱮ ᱞᱟᱹᱭᱟᱠᱚ ᱜᱩᱨᱩ ᱜᱚᱢᱠᱮ ᱱᱚᱰᱮ ᱛᱩᱯᱩᱱ ᱛᱟᱦᱮᱱᱟᱭ, ᱦᱮᱸ ᱥᱮ? ᱛᱩᱯᱩ ᱠᱟᱛᱮ ᱱᱟᱦᱟᱜ ᱦᱟᱸᱰᱮ ᱵᱚᱸᱜᱟᱭ ᱛᱟᱦᱮᱱᱟᱭ ᱚᱠᱟᱨᱮ, ᱚᱱᱟ ᱦᱚᱸᱵᱚ ᱧᱮᱞᱟ᱾ ᱛᱚᱵᱮ ᱫᱮᱞᱟ, ᱦᱤᱡᱩᱜᱼᱟ᱾ ᱯᱚᱨᱟᱭᱱᱤ ᱯᱩᱠᱷᱨᱤ᱾ ᱴᱷᱤᱠ ᱜᱮᱭᱟ᱾ ᱪᱟᱞᱟᱜᱼᱟ᱾ ᱱᱚᱣᱟ ᱡᱟᱦᱟᱸ ᱱᱚᱰᱮ ᱧᱮᱞᱚᱜ ᱠᱟᱱᱟ, ᱱᱚᱣᱟ ᱫᱚ ᱱᱟᱦᱟᱜ ᱜᱩᱨᱩ ᱜᱚᱢᱠᱮ ᱛᱟᱹᱠᱤᱱᱟᱜ ᱛᱚᱯᱟ ᱴᱷᱟᱶ ᱠᱟᱱᱟ, ᱦᱮᱸ ᱥᱮ᱾ ᱱᱚᱰᱮ ᱫᱚ ᱱᱟᱦᱟᱜ ᱱᱚᱜᱼᱚᱭ ᱠᱮᱢᱮᱨᱟᱢᱮᱱ ᱫᱮᱠᱷᱟᱣ ᱧᱚᱜ ᱟᱢ ᱡᱟᱭᱜᱟ ᱠᱚ᱾ ᱱᱚᱰᱮ ᱦᱟᱸᱜ ᱜᱩᱨᱩ ᱜᱚᱢᱠᱮ ᱛᱟᱹᱠᱤᱱ ᱠᱚ ᱛᱚᱯᱟ ᱟᱠᱟᱫ ᱠᱤᱱᱟ, ᱦᱮᱸ ᱥᱮ᱾ ᱟᱨ ᱱᱚᱰᱮ ᱫᱚ ᱱᱟᱦᱟᱜ ᱵᱚᱸᱜᱟ ᱵᱩᱨᱩᱭᱟᱠᱚ, ᱦᱮᱸ᱾ ᱱᱚᱰᱮ ᱦᱚᱸ ᱱᱟᱦᱟᱜ ᱵᱚᱸᱜᱟ ᱵᱩᱨᱩ ᱧᱚᱜ ᱠᱟᱛᱮ ᱱᱟᱦᱟᱜ ᱨᱩᱣᱟᱹᱲ ᱦᱩᱭᱩᱜᱼᱟ, ᱦᱟᱱᱛᱮ ᱦᱚᱸ ᱪᱟᱞᱟᱜ ᱦᱩᱭᱩᱜᱼᱟ, ᱡᱟᱦᱟᱸ ᱨᱮ ᱜᱩᱨᱩ ᱜᱚᱢᱠᱮ ᱠᱩᱢᱵᱟᱹ ᱚᱲᱟᱜ ᱢᱮᱱᱟᱜ ᱟᱠᱟᱫᱟ᱾ ᱱᱚᱣᱟ ᱡᱟᱭᱜᱟ ᱠᱚ ᱧᱮᱞ ᱫᱮᱠᱷᱟᱣ ᱠᱚᱣᱟᱢ, ᱛᱟᱲᱟ ᱧᱚᱜ ᱱᱚᱣᱟ ᱠᱚᱨᱮᱱᱟᱜ ᱞᱳᱠᱮᱥᱚᱱ ᱠᱟᱹᱴᱤᱡ ᱫᱮᱠᱷᱟᱣ ᱧᱚᱜ ᱢᱮ᱾ ᱧᱮᱞ ᱢᱮᱥᱮ᱾ ᱱᱚᱰᱮ ᱫᱚ ᱱᱟᱦᱟᱜ ᱜᱩᱨᱩ ᱜᱚᱢᱠᱮ ᱱᱚᱰᱮ ᱡᱟᱦᱟᱸ ᱵᱚᱸᱜᱟᱭᱟᱭ, ᱦᱮᱸ ᱥᱮ, ᱱᱚᱰᱮ ᱵᱚᱸᱜᱟ ᱧᱚᱜ ᱦᱩᱭᱩᱜᱼᱟ, ᱜᱚᱰ ᱵᱟᱲᱟ ᱠᱟᱛᱮ ᱪᱟᱞᱟᱣ ᱦᱩᱭᱩᱜᱼᱟ ᱱᱟᱦᱟᱜ᱾ ᱧᱮᱞ ᱫᱟᱲᱮᱭᱟᱜᱼᱟ ᱵᱚᱱ ᱱᱚᱰᱮ, ᱦᱮᱸ ᱥᱮ᱾ ᱤᱱᱟᱹ ᱯᱚᱨᱮ ᱧᱮᱞ ᱟᱵᱚ ᱪᱚᱞᱚ ᱦᱟᱸᱰᱮ ᱜᱩᱨᱩ ᱜᱚᱢᱠᱮ ᱠᱩᱢᱵᱟᱹ, ᱦᱮᱸ ᱥᱮ, ᱠᱟᱹᱯᱤ ᱠᱩᱢᱵᱟᱹ ᱡᱟᱦᱟᱸ ᱠᱚ ᱢᱮᱱ ᱮᱫᱟ, ᱚᱸᱰᱮᱱᱟᱜ ᱵᱚᱱ ᱧᱮᱞ ᱞᱮᱜᱮ ᱡᱟᱭᱜᱟ ᱠᱚ ᱠᱟᱹᱴᱤᱡ᱾ ᱧᱮᱞᱚᱜ ᱠᱟᱱᱟ ᱱᱚᱰᱮ ᱠᱩᱢᱵᱟᱹ ᱠᱟᱱᱟ ᱜᱩᱨᱩ ᱜᱚᱢᱠᱮ, ᱦᱮᱸ ᱥᱮ᱾ ᱟᱫᱚ ᱚᱱᱟ ᱵᱷᱤᱛᱤᱨ ᱨᱮᱵᱚᱱ ᱧᱮᱞ ᱞᱮᱜᱮ, ᱱᱚᱣᱟ ᱚᱲᱟᱜ ᱠᱚ ᱜᱚᱴᱟ ᱪᱟᱹᱨᱤ ᱫᱷᱟᱨ, ᱦᱮᱸ ᱥᱮ᱾ ᱫᱮᱠᱷᱟᱣᱟᱢ, ᱠᱮᱢᱮᱨᱟᱢᱮᱱ ᱦᱤᱡᱩᱜ ᱢᱮ ᱠᱟᱹᱴᱤᱡ᱾ ᱱᱚᱜᱼᱚᱭ ᱛᱟᱦᱮᱱᱟ ᱱᱚᱰᱮ ᱜᱮ ᱦᱟᱸᱜ ᱞᱟᱹᱭᱟᱠᱚ ᱜᱩᱨᱩ ᱜᱚᱢᱠᱮ ᱱᱚᱰᱮ ᱱᱚᱣᱟ ᱯᱩᱠᱷᱨᱤ ᱨᱮ ᱫᱮᱠᱷᱟᱣ ᱢᱮ ᱠᱟᱹᱴᱤᱡ, ᱱᱚᱣᱟ ᱯᱩᱠᱷᱨᱤ ᱨᱮ ᱛᱩᱯᱩᱱ ᱛᱟᱦᱮᱱᱟᱭ ᱟᱨ ᱱᱚᱰᱮ ᱵᱟᱝᱢᱟ ᱦᱟᱸᱜ ᱱᱚᱰᱮ ᱫᱩᱲᱩᱵ ᱛᱟᱦᱮᱱᱟᱭ, ᱦᱮᱸ ᱥᱮ, ᱱᱚᱰᱮ ᱫᱷᱮᱭᱟᱱᱟᱭ, ᱚᱱᱠᱟ ᱞᱟᱹᱭᱟᱠᱚ᱾ ᱚᱛᱷᱚᱪᱚ ᱚᱱᱟ ᱠᱤᱪᱷᱩ ᱡᱟᱭᱜᱟ ᱠᱚᱵᱚᱱ ᱧᱮᱞ ᱧᱚᱜ ᱞᱮᱜᱮ᱾ ᱱᱚᱣᱟ ᱫᱷᱟᱨᱮ ᱠᱟᱹᱴᱤᱡ ᱫᱮᱠᱷᱟᱣ ᱧᱚᱜ ᱟᱠᱚ ᱢᱮ, ᱦᱮᱸ ᱥᱮ᱾ ᱟᱹᱰᱤ ᱵᱷᱤᱛᱤᱨ ᱡᱟᱭᱜᱟ ᱠᱚᱛᱮ ᱧᱮᱞ ᱧᱚᱜ ᱜᱚᱰ ᱧᱚᱜ ᱠᱟᱛᱮ ᱦᱟᱸᱜ ᱪᱟᱞᱟᱣ ᱦᱩᱭᱩᱜᱼᱟ ᱱᱟᱦᱟᱜ᱾ ᱱᱚᱣᱟ ᱡᱟᱦᱟᱸ ᱧᱮᱞᱚᱜ ᱠᱟᱱᱟ, ᱱᱚᱣᱟ ᱯᱩᱠᱷᱨᱤ ᱱᱟᱦᱟᱜ ᱵᱟᱝᱢᱟ ᱜᱩᱨᱩ ᱜᱚᱢᱠᱮ ᱛᱩᱯᱩᱱ ᱛᱟᱦᱮᱱᱟᱭ, ᱟᱨ ᱱᱚᱰᱮ ᱱᱟᱦᱟᱜ ᱡᱟᱦᱟᱸ ᱠᱩᱢᱵᱟᱹ ᱠᱟᱱᱟ, ᱱᱚᱰᱮ ᱫᱩᱲᱩᱵ ᱠᱟᱛᱮ ᱪᱮᱫ ᱠᱚ ᱱᱟᱦᱟᱜ ᱚᱞ ᱛᱟᱦᱮᱱᱟ ᱥᱮ ᱱᱚᱰᱮ ᱫᱷᱮᱭᱟᱱ ᱛᱟᱦᱮᱱᱟᱭ, ᱤᱱᱟᱹᱝ ᱵᱟᱲᱟᱭ ᱦᱩᱭ ᱠᱟᱱᱟ᱾ ᱟᱫᱚ ᱧᱮᱞᱟᱵᱚ ᱦᱟᱸᱜ ᱚᱱᱟ ᱵᱷᱤᱛᱤᱨ ᱨᱮᱱᱟᱜ ᱦᱚᱸ ᱱᱟᱦᱟᱜ ᱠᱤᱪᱷᱩ, ᱦᱮᱸ ᱥᱮ, ᱵᱚᱸᱜᱟ ᱵᱩᱨᱩ ᱠᱚ ᱜᱚᱰ ᱵᱟᱲᱟ ᱠᱟᱛᱮ ᱱᱟᱦᱟᱜ, ᱤᱱᱟᱹ ᱯᱚᱨᱮ ᱠᱟᱹᱯᱤ ᱵᱩᱨᱩ ᱦᱚᱸᱵᱚ ᱫᱮᱡᱚᱜᱼᱟ ᱱᱟᱦᱟᱜ, ᱦᱮᱸ ᱥᱮ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱛᱚᱵᱮ ᱪᱚᱞᱚ᱾ ᱱᱚᱜᱼᱚᱭ ᱡᱟᱦᱟᱸ ᱡᱚᱡᱚᱢ ᱫᱷᱟᱨᱮ ᱧᱮᱞᱚᱜ ᱠᱟᱱᱟ, ᱱᱚᱣᱟ ᱫᱚ ᱱᱟᱦᱟᱜ ᱠᱟᱹᱯᱤ ᱰᱩᱝᱨᱤ ᱠᱟᱱᱟ᱾ ᱱᱚᱣᱟ ᱜᱮ ᱱᱟᱦᱟᱜ ᱠᱟᱹᱯᱤ ᱰᱩᱝᱨᱤ ᱠᱟᱱᱟ᱾ ᱟᱫᱚ ᱪᱚᱞᱚ ᱫᱮᱡᱚᱜ ᱦᱩᱭᱩᱜ ᱠᱟᱱᱟ᱾ ᱦᱮᱸ, ᱟᱨ ᱛᱤᱱᱟᱹᱝ ᱪᱮᱫ ᱞᱮᱠᱟ ᱚᱱᱟ ᱱᱟᱡᱟᱨᱟ ᱠᱟᱹᱴᱤᱡ ᱵᱚᱱ ᱧᱮᱞ ᱞᱮᱜᱟ, ᱫᱮᱡᱚᱜ ᱟᱵᱚ ᱪᱚᱞᱚ᱾ ᱠᱟᱹᱯᱤ ᱰᱩᱝᱨᱤ ᱫᱮᱡᱚᱜ ᱠᱟᱱᱟᱞᱮ, ᱦᱮᱸ ᱥᱮ᱾ ᱱᱚᱜᱼᱚ ᱱᱚᱝᱠᱟ ᱟᱹᱰᱤ ᱠᱷᱟᱛᱨᱟ ᱧᱮᱞᱚᱜ ᱠᱟᱱᱟ ᱱᱚᱣᱟ ᱱᱟᱡᱟᱨᱟ ᱴᱟᱜ, ᱦᱮᱸ ᱥᱮ, ᱯᱩᱨᱟᱹ ᱱᱮᱪᱟᱨᱟᱞ᱾ ᱱᱚᱣᱟ ᱫᱟᱜ ᱠᱟᱜ ᱫᱚᱢᱮ ᱵᱩᱡᱷᱟᱹᱜ, ᱦᱮᱸ ᱥᱮ᱾ ᱛᱮᱦᱮᱧ ᱱᱚᱜᱼᱚᱭ ᱧᱮᱞ ᱫᱟᱲᱮᱭᱟᱜᱼᱟ ᱵᱚᱱ, ᱯᱩᱨᱟᱹ ᱞᱟᱴᱷᱟ ᱮᱠᱫᱚᱢ ᱯᱩᱨᱟᱹ, ᱦᱮᱸ ᱥᱮ᱾ ᱡᱟᱦᱟᱸ ᱨᱮ ᱱᱟᱦᱟᱜ ᱜᱩᱨᱩ ᱜᱚᱢᱠᱮ ᱚᱠᱟᱨᱮ ᱵᱚᱸᱜᱟᱭᱟ, ᱟᱫᱚ ᱚᱸᱰᱮ ᱱᱟᱦᱟᱜ ᱪᱟᱞᱟᱣ ᱨᱮᱱᱟᱜ ᱪᱮᱥᱴᱟ ᱦᱩᱭᱩᱜ ᱠᱟᱱᱟ᱾ ᱧᱟᱢ ᱫᱟᱲᱮᱭᱟᱜ ᱠᱟᱱᱟᱞᱮ ᱥᱮ ᱵᱟᱝ ᱮᱱᱦᱚᱸ, ᱦᱮᱸ, ᱪᱚᱞᱚ ᱚᱱᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱧᱮᱞ᱾ ᱚᱠᱟ ᱠᱚ ᱢᱮᱱᱟᱜᱼᱟ ᱢᱟᱥᱮ? ᱦᱟᱱᱮ ᱦᱟᱱᱮ ᱢᱮᱱᱟᱜᱼᱟ, ᱱᱤᱛᱚᱜ ᱵᱟᱢ ᱴᱷᱤᱠᱟᱹᱭᱟ, ᱱᱚᱰᱮ ᱛᱟᱞᱟ ᱨᱮ ᱠᱟᱱᱟ᱾ ᱡᱟᱹᱱᱩᱢ ᱛᱮ᱾ ᱟᱪᱪᱷᱟ, ᱧᱮᱞ ᱫᱟᱲᱮᱭᱟᱜᱼᱟ ᱵᱚᱱ, ᱱᱚᱰᱮ ᱱᱟᱦᱟᱜ ᱠᱟᱹᱯᱤ ᱰᱩᱝᱨᱤ ᱫᱮᱡ ᱟᱠᱟᱱᱟᱞᱮ, ᱦᱮᱸ ᱥᱮ᱾ ᱟᱫᱚ ᱵᱚᱸᱜᱟ ᱵᱩᱨᱩ ᱴᱷᱟᱶ ᱠᱚᱫᱚ ᱱᱟᱦᱟᱜ ᱚᱱᱮ ᱚᱱᱛᱮ ᱢᱮᱱᱟᱜ ᱟᱠᱟᱫᱟ᱾ ᱪᱚᱞᱚ, ᱱᱚᱛᱮ ᱡᱟᱭᱜᱟ ᱠᱟᱹᱴᱤᱡ ᱮᱢ ᱫᱮᱠᱷᱟᱣ ᱧᱚᱜ ᱟᱠᱚᱣᱟ᱾ ᱟᱨ ᱞᱟᱛᱟᱨ ᱦᱚᱸᱵᱚᱱ ᱧᱮᱞ ᱫᱟᱲᱮᱭᱟᱜᱼᱟ, ᱞᱟᱛᱟᱨ ᱚᱠᱟ ᱞᱮᱠᱟ ᱧᱮᱞᱚᱜ ᱠᱟᱱᱟ, ᱦᱮᱸ ᱥᱮ᱾ ᱞᱟᱛᱟᱨ ᱯᱩᱨᱟᱹ ᱮᱠᱫᱚᱢ ᱥᱩᱭ ᱜᱩᱫ ᱜᱮ ᱧᱮᱞᱚᱜ ᱠᱟᱱᱟ᱾ ᱮᱠᱫᱚᱢ ᱦᱟᱱᱮ ᱦᱟᱱᱛᱮ ᱞᱮ ᱫᱮᱡ ᱟᱠᱟᱱ ᱛᱟᱦᱮᱱᱟ ᱮᱴᱟᱜ ᱥᱮᱱ, ᱦᱮᱸ ᱥᱮ᱾ ᱟᱫᱚ ᱱᱤᱛᱚᱜ ᱫᱚ ᱴᱷᱤᱠᱟᱹᱭᱮᱱᱟ, ᱱᱚᱜᱼᱚ ᱱᱚᱰᱮ ᱛᱟᱨᱟ ᱱᱚᱜᱼᱚᱭ ᱜᱩᱨᱩ ᱜᱚᱢᱠᱮ ᱡᱟᱦᱟᱸ ᱵᱚᱸᱜᱟ ᱛᱟᱦᱮᱱᱟ, ᱟᱫᱚ ᱱᱚᱰᱮ ᱦᱟᱸᱜ ᱜᱚᱰ ᱵᱟᱲᱟ ᱧᱚᱜ ᱠᱟᱛᱮ ᱨᱩᱣᱟᱹᱲ ᱦᱩᱭᱩᱜᱼᱟ᱾ ᱟᱫᱚ ᱪᱚᱞᱚ ᱚᱸᱰᱮ ᱜᱮᱵᱚᱱ ᱧᱮᱞ ᱡᱚᱝ ᱞᱟᱹᱜᱤᱫ ᱡᱟᱭᱜᱟ ᱠᱚ ᱪᱟᱞᱟᱜᱼᱟ᱾ ᱧᱮᱞ ᱫᱟᱲᱮᱭᱟᱜᱼᱟ ᱵᱚᱱ, ᱱᱚᱣᱟ ᱛᱟᱨᱟ, ᱱᱚᱣᱟ ᱵᱚᱸᱜᱟ ᱵᱩᱨᱩ ᱡᱟᱭᱜᱟ ᱠᱟᱱᱟ᱾ ᱦᱮᱸ ᱥᱮ, ᱠᱮᱢᱮᱨᱟᱢᱮᱱ ᱱᱚᱣᱟ ᱠᱚ ᱫᱮᱠᱷᱟᱣ ᱠᱚ᱾ ᱱᱚᱰᱮ ᱱᱟᱦᱟᱜ ᱛᱟᱦᱮᱸ ᱠᱟᱱᱟ ᱜᱩᱨᱩ ᱜᱚᱢᱠᱮ ᱥᱮᱢᱞᱮᱫ ᱪᱤᱨ, ᱱᱚᱰᱮ ᱥᱮᱢᱞᱮᱫ ᱪᱤᱨ ᱞᱟᱦᱟ ᱛᱟᱦᱮᱸ ᱠᱟᱱᱟ, ᱚᱱᱟ ᱫᱚ ᱱᱤᱛᱚᱜ ᱫᱚ ᱵᱟᱹᱱᱩᱜ ᱟᱠᱟᱫ ᱵᱚᱫᱷᱚᱭ᱾ ᱦᱮᱸ ᱥᱮ, ᱱᱚᱰᱮ ᱞᱟᱜᱟᱣ ᱫᱚᱨᱠᱟᱨ ᱛᱟᱦᱮᱸ ᱠᱟᱱᱟ᱾ ᱟᱞᱮ ᱦᱚᱸ ᱜᱟᱹᱰᱤ ᱨᱮᱜᱮ ᱞᱟᱜᱟᱣ ᱟᱠᱟᱫ ᱞᱮ᱾ ᱟᱫᱚ ᱱᱚᱜᱼᱚᱭ ᱱᱚᱝᱠᱟ ᱧᱮᱞ ᱫᱟᱲᱮᱭᱟᱜᱼᱟ ᱵᱚᱱ, ᱱᱚᱣᱟ ᱡᱟᱭᱜᱟ ᱠᱚ ᱱᱚᱜᱼᱚ ᱱᱚᱝᱠᱟ᱾ ᱱᱚᱣᱟ ᱫᱷᱟᱨᱮ ᱛᱮ ᱫᱮᱠᱷᱟᱣ ᱟᱵᱚᱱ᱾ ᱱᱚᱜᱼᱚ ᱱᱚᱝᱠᱟ ᱯᱩᱨᱟᱹ ᱮᱠᱫᱚᱢ ᱪᱚᱴ ᱨᱮᱞᱮ ᱫᱮᱡ ᱟᱠᱟᱱᱟ᱾ ᱚᱱᱛᱮ ᱯᱩᱨᱟᱹ ᱥᱩᱲᱠᱩᱡ ᱜᱮ ᱞᱟᱛᱟᱨ ᱧᱮᱞᱚᱜ ᱠᱟᱱᱟ, ᱧᱮᱞ ᱫᱟᱲᱮᱭᱟᱜᱼᱟ ᱵᱚᱱ᱾ ᱱᱚᱜᱼᱚᱭ ᱡᱟᱦᱟᱸ ᱧᱮᱞᱚᱜ ᱠᱟᱱᱟ, ᱱᱚᱣᱟ ᱫᱚ ᱱᱟᱦᱟᱜ ᱜᱩᱨᱩ ᱜᱚᱢᱠᱮ ᱱᱚᱰᱮ ᱵᱚᱸᱜᱟ ᱛᱟᱦᱮᱱᱟᱭ, ᱱᱚᱣᱟ ᱫᱚ ᱠᱟᱹᱯᱤ ᱰᱩᱝᱨᱤ ᱠᱚ ᱢᱮᱱ ᱮᱫᱟ, ᱦᱮᱸ ᱥᱮ᱾ ᱱᱚᱰᱮ ᱟᱞᱮ ᱠᱤᱪᱷᱩ ᱡᱚᱴᱟᱣ ᱞᱮ ᱦᱮᱡ ᱟᱠᱟᱱᱟ, ᱟᱨ ᱱᱚᱰᱮ ᱱᱟᱦᱟᱜ ᱜᱚᱰ ᱡᱚᱦᱟᱨ ᱵᱟᱲᱟ ᱠᱟᱛᱮ ᱱᱟᱦᱟᱜ ᱟᱫᱚ ᱨᱩᱣᱟᱹᱲ ᱦᱩᱭᱩᱜᱼᱟ᱾ ᱱᱚᱣᱟ ᱵᱷᱤᱰᱤᱭᱳ ᱵᱮᱱᱟᱣ ᱨᱮᱱᱟᱜ ᱢᱟᱠᱥᱚᱫ ᱠᱟᱱᱟ ᱡᱮ ᱟᱯᱮ ᱦᱚᱸ ᱫᱤᱥᱚᱢ ᱯᱮᱲᱟ ᱦᱚᱲ ᱠᱚᱦᱚᱸ ᱱᱚᱣᱟ ᱠᱟᱹᱯᱤ ᱰᱩᱝᱨᱤ ᱥᱟᱶᱛᱮ ᱜᱩᱨᱩ ᱜᱚᱢᱠᱮᱭᱟᱜ ᱡᱟᱦᱟᱸ ᱨᱮ ᱢᱩᱴᱷᱟᱹᱱ ᱠᱚ ᱛᱚᱯᱟ ᱟᱠᱟᱱᱟ, ᱚᱱᱟ ᱠᱚ ᱥᱟᱶᱛᱮ ᱚᱲᱟᱜ ᱫᱩᱣᱟᱹᱨ ᱠᱚ ᱟᱯᱮ ᱱᱚᱰᱮ ᱞᱮ ᱧᱮᱞ ᱦᱚᱪᱚ ᱠᱮᱫ ᱯᱮᱭᱟ, ᱦᱮᱸ ᱥᱮ᱾ ᱟᱨ ᱱᱚᱰᱮ ᱫᱚ ᱱᱟᱦᱟᱜ ᱱᱚᱜᱼᱚᱭ ᱱᱚᱣᱟ ᱠᱚ ᱡᱚᱛᱚ ᱡᱟᱦᱟᱸ ᱠᱚ ᱵᱟᱯᱮ ᱧᱮᱞ ᱟᱠᱟᱫᱟ, ᱡᱟᱦᱟᱸ ᱠᱚ ᱧᱮᱞ ᱥᱟᱱᱟ ᱠᱚᱣᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ ᱵᱮᱱᱟᱣ ᱦᱩᱭ ᱠᱟᱱᱟ᱾ ᱡᱮᱢᱚᱱ ᱟᱨ ᱠᱚ ᱡᱟᱦᱟᱸᱭ ᱠᱚ ᱵᱟᱠᱚ ᱦᱮᱡ ᱫᱟᱲᱮ ᱠᱟᱣᱟ, ᱩᱱᱠᱩ ᱦᱚᱸ ᱡᱮᱢᱚᱱ ᱱᱚᱰᱮ ᱠᱚ ᱧᱮᱞ ᱫᱟᱲᱮᱭᱟᱜᱼᱟ ᱱᱚᱣᱟ ᱠᱷᱟᱴᱚ ᱢᱟᱪᱷᱟ ᱵᱷᱤᱰᱤᱭᱳ ᱞᱮᱠᱟᱛᱮ᱾ ᱟᱫᱚ ᱚᱱᱠᱟ ᱫᱚ ᱱᱟᱦᱟᱜ ᱞᱚᱜᱚᱱ ᱟᱞᱮ ᱦᱚᱸᱞᱮ ᱨᱩᱣᱟᱹᱲ ᱠᱟᱱᱟ᱾ ᱱᱚᱜᱼᱚᱭ ᱨᱤᱢᱤᱞ ᱠᱚ ᱫᱟᱨᱟᱭ ᱠᱟᱱᱟ, ᱦᱮᱸ ᱥᱮ, ᱦᱚᱭ ᱫᱟᱜ ᱠᱚ ᱦᱤᱡᱩᱜᱼᱟ ᱱᱟᱦᱟᱜ, ᱜᱩᱲᱜᱩᱲᱟᱹᱭᱮᱫᱼᱟ ᱨᱤᱢᱤᱞ᱾ ᱱᱚᱜᱼᱚ ᱱᱚᱝᱠᱟ ᱱᱚᱣᱟ ᱨᱮᱱᱟᱜ ᱱᱟᱡᱟᱨᱟ ᱱᱚᱜᱼᱚ ᱱᱚᱝᱠᱟ ᱵᱚᱱ ᱧᱮᱞ ᱫᱟᱲᱮᱭᱟᱜᱼᱟ, ᱦᱮᱸ ᱥᱮ, ᱟᱹᱰᱤ ᱛᱟᱜᱽᱲᱟ ᱧᱮᱞᱚᱜ ᱠᱟᱱᱟ᱾ ᱦᱮᱸ, ᱱᱚᱜᱼᱚᱭ ᱧᱮᱞ ᱫᱟᱲᱮᱭᱟᱜᱼᱟ ᱵᱚᱱ, ᱱᱚᱜᱼᱚᱭ ᱛᱟᱨᱟ, ᱦᱮᱸ ᱥᱮ᱾ ᱚᱠᱚᱭ ᱴᱷᱮᱱ ᱪᱚ ᱦᱮᱱᱟᱜ ᱫᱚ, ᱚᱠᱟ ᱠᱮᱜᱼᱟ ᱯᱮ? ᱮ ᱵᱟᱹᱵᱩ, ᱢᱟᱹᱪᱤ᱾ ᱠᱮᱫᱟ, ᱡᱚᱦᱟᱨ ᱱᱮᱦᱚᱨ ᱦᱩᱭᱮᱱᱟ ᱟᱹᱰᱤᱜᱟᱱ᱾ ᱥᱟᱶᱛᱮ ᱱᱚᱣᱟ ᱡᱟᱭᱜᱟ ᱠᱚᱦᱚᱸ ᱯᱮ ᱧᱮᱞ ᱠᱮᱫ ᱛᱟᱵᱚᱱᱟ, ᱵᱷᱤᱰᱤᱭᱳ ᱫᱚ ᱦᱟᱸᱜ ᱱᱚᱰᱮ ᱜᱮ ᱢᱩᱪᱟᱹᱫᱚᱜ ᱠᱟᱱᱟ᱾ ᱢᱩᱪᱟᱹᱫ ᱨᱮ ᱢᱤᱫᱴᱟᱝ ᱱᱮᱦᱚᱨᱚᱜ ᱠᱟᱱᱟ, ᱱᱚᱜᱼᱚ ᱱᱟ ᱯᱮ ᱧᱮᱞ ᱫᱟᱲᱮᱭᱟᱜᱼᱟ ᱯᱮ, ᱱᱚᱣᱟ ᱪᱮᱛᱟᱱ ᱨᱮ ᱪᱮᱫ ᱡᱚ ᱠᱟᱱᱟ, ᱟᱞᱮ ᱦᱚᱸ ᱵᱟᱞᱮ ᱵᱟᱲᱟᱭᱟ᱾ ᱦᱮᱸ ᱥᱮ, ᱜᱮᱡᱮᱨ ᱠᱟᱛᱮ ᱞᱮ ᱧᱮᱞ ᱠᱮᱫᱼᱟ, ᱱᱚᱜᱼᱚ ᱱᱚᱝᱠᱟ ᱧᱮᱞᱚᱜ ᱠᱟᱱᱟ᱾ ᱱᱚᱜᱼᱚ ᱱᱚᱝᱠᱟ ᱯᱩᱨᱟᱹ ᱦᱟᱺᱰᱤ ᱦᱟᱺᱰᱤ ᱜᱮ ᱥᱚ ᱠᱟᱱᱟ, ᱟᱹᱰᱤ ᱵᱟᱝ ᱴᱷᱤᱠ ᱜᱮ᱾ ᱟᱫᱚ ᱱᱚᱣᱟ ᱪᱮᱫ ᱡᱚ ᱠᱟᱱᱟ ᱢᱟᱥᱮ ᱟᱯᱮ ᱠᱚᱢᱮᱱᱴ ᱨᱮ ᱞᱟᱹᱭ ᱛᱟᱵᱚᱱᱟ ᱯᱮ᱾ ᱱᱚᱜᱼᱚᱭ ᱛᱟᱨᱟ ᱧᱮᱞ ᱫᱟᱲᱮᱭᱟᱜᱼᱟ ᱯᱮ, ᱦᱮᱸ ᱥᱮ, ᱱᱚᱜᱼᱚᱭ ᱡᱚ ᱫᱚ ᱦᱩᱭᱩᱜ ᱠᱟᱱᱟ ᱱᱚᱜᱼᱚ ᱱᱚᱣᱟ ᱠᱟᱱᱟ᱾ ᱟᱞᱮ ᱢᱟ ᱵᱟᱝ ᱵᱟᱲᱟᱭ ᱦᱩᱭ ᱠᱟᱱᱟ ᱪᱮᱫ ᱡᱚ ᱠᱟᱱᱟ ᱢᱮᱱᱛᱮ᱾ ᱟᱫᱚ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫᱚᱜ ᱠᱟᱱᱟ᱾ ᱟᱞᱮ ᱦᱚᱸ ᱨᱩᱣᱟᱹᱲᱟᱞᱮ, ᱧᱮᱞ ᱫᱟᱲᱮᱭᱟᱜᱼᱟ ᱵᱚ ᱮᱠᱫᱚᱢ ᱫᱟᱜ ᱨᱤᱢᱤᱞ ᱦᱚᱸ ᱱᱟᱦᱟᱜ ᱜᱩᱨᱞᱟᱹᱣ ᱦᱤᱡᱩᱜ ᱠᱟᱱᱟ᱾ ᱟᱫᱚ ᱵᱷᱤᱰᱤᱭᱳ ᱵᱮᱱᱟᱣ ᱨᱮᱱᱟᱜ ᱱᱚᱣᱟ ᱢᱚᱠᱥᱚᱫ ᱛᱟᱦᱮᱸ ᱠᱟᱱᱟ, ᱡᱟᱦᱟᱸᱭ ᱫᱤᱥᱚᱢ ᱦᱚᱲ ᱠᱚ ᱡᱩᱫᱤ ᱵᱟᱠᱚ ᱧᱮᱞ ᱟᱠᱟᱫ ᱱᱚᱣᱟ ᱜᱩᱨᱩ ᱜᱚᱢᱠᱮ ᱟᱹᱛᱩ ᱫᱤᱥᱚᱢ ᱠᱚ ᱥᱟᱶᱛᱮ ᱚᱠᱟ ᱠᱚᱨᱮ ᱵᱚᱸᱜᱟᱭᱟ, ᱚᱠᱟ ᱠᱚᱨᱮ ᱛᱚᱯᱟ ᱟᱠᱟᱫᱮᱭᱟ ᱠᱚ, ᱚᱱᱟ ᱠᱚᱫᱚ ᱱᱟᱦᱟᱜ ᱛᱮᱦᱮᱧ ᱫᱮᱠᱷᱟᱣ ᱟᱯᱮᱭᱟᱞᱮ ᱱᱚᱣᱟ ᱵᱷᱤᱰᱤᱭᱳ ᱛᱟᱞᱟᱛᱮ, ᱦᱮᱸ ᱥᱮ᱾ ᱟᱞᱮ ᱫᱚ ᱱᱟᱦᱟᱜ ᱡᱚᱴᱟᱣ ᱠᱚ ᱦᱮᱡ ᱟᱠᱟᱱ ᱜᱮᱭᱟᱞᱮ᱾ ᱟᱫᱚ ᱛᱚᱵᱮ ᱪᱚᱞᱚ ᱱᱚᱣᱟ ᱵᱷᱤᱰᱤᱭᱳ ᱱᱚᱰᱮ ᱜᱮᱵᱚ ᱮᱱᱰᱟ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱡᱚᱦᱟᱨ᱾